ᱱᱤᱛ ᱵᱚᱱ ᱧᱮᱞᱟ ᱵᱟᱸᱠᱩᱲᱟ ᱤᱭᱩᱱᱤᱵᱷᱟᱨᱥᱤᱴᱤ ᱮᱠᱡᱟᱢ ᱥᱚᱝᱠᱨᱟᱱᱛᱚ ᱟᱯᱰᱮᱴ, ᱛᱤᱥ ᱯᱚᱨᱤᱠᱠᱷᱟ ᱦᱩᱭᱩᱜᱼᱟ, ᱚᱱᱟ ᱨᱮᱱᱟᱜ ᱴᱮᱱᱴᱮᱴᱤᱵᱷ ᱰᱮᱴ, ᱛᱤᱥ ᱠᱷᱚᱱ ᱯᱷᱨᱚᱢ ᱯᱷᱤᱞᱟᱯ ᱦᱩᱭᱩᱜᱼᱟ, ᱛᱤᱥ ᱠᱷᱚᱱ ᱮᱰᱢᱤᱴ ᱠᱟᱨᱰ ᱧᱟᱢᱚᱜᱼᱟ, ᱛᱤᱥ ᱠᱷᱚᱱ ᱯᱨᱮᱠᱴᱤᱠᱮᱞ ᱯᱚᱨᱤᱠᱠᱷᱟ ᱦᱩᱭᱩᱜᱼᱟ ᱟᱨ ᱛᱤᱥ ᱠᱷᱚᱱ ᱛᱷᱤᱭᱳᱨᱤ ᱯᱚᱨᱤᱠᱠᱷᱟ ᱦᱩᱭᱩᱜᱼᱟ, ᱚᱱᱟ ᱨᱮᱱᱟᱜ ᱰᱤᱴᱮᱞᱥ ᱵᱚᱱ ᱧᱮᱞᱟ᱾ 25/5/2022 ᱨᱮ ᱩᱪᱷᱟᱹᱱ ᱟᱠᱟᱱ ᱱᱳᱴᱤᱥ ᱨᱮ ᱥᱟᱵᱡᱮᱠᱴ ᱨᱮ ᱚᱞ ᱢᱮᱱᱟᱜᱼᱟ, Tentative dates for the activities in relation to UG Honours and Program Semester 246 examination, both regular and SNC, of the annual year 2021-22᱾ ᱱᱚᱣᱟ ᱴᱮᱱᱴᱮᱴᱤᱵᱷ ᱰᱮᱴ ᱠᱚ ᱞᱟᱛᱟᱨ ᱨᱮ ᱮᱢ ᱢᱮᱱᱟᱜᱼᱟ᱾ ᱯᱷᱨᱚᱢ ᱯᱷᱤᱞᱟᱯ ᱦᱩᱭᱩᱜᱼᱟ 30/5/2022 ᱠᱷᱚᱱ 6/6/2022 ᱛᱟᱹᱨᱤᱠᱷ ᱢᱚᱫᱽᱫᱷᱮ ᱨᱮ᱾ Available admit card, admit card ᱧᱟᱢᱚᱜᱼᱟ 9 ᱛᱟᱹᱨᱤᱠᱷ ᱠᱷᱚᱱᱟᱜ᱾ ᱯᱨᱮᱠᱴᱤᱠᱮᱞ ᱮᱠᱡᱟᱢ, ᱯᱨᱮᱠᱴᱤᱠᱮᱞ ᱮᱠᱡᱟᱢᱤᱱᱮᱥᱚᱱ ᱦᱩᱭᱩᱜᱼᱟ 13 ᱛᱟᱹᱨᱤᱠᱷ ᱠᱷᱚᱱᱟᱜ 23 ᱛᱟᱹᱨᱤᱠᱷ ᱢᱚᱫᱽᱫᱷᱮ ᱨᱮ ᱦᱩᱭᱩᱜᱼᱟ᱾ ᱛᱷᱤᱭᱳᱨᱤ ᱮᱠᱡᱟᱢ, ᱢᱟᱱᱮ ᱛᱷᱤᱭᱳᱨᱤ ᱮᱠᱡᱟᱢ ᱟᱨᱟᱢᱵᱷᱚᱜᱼᱟ 27/6/2022 ᱠᱷᱚᱱ᱾ ᱞᱟᱛᱟᱨ ᱨᱮ ᱟᱨᱚ ᱚᱞ ᱢᱮᱱᱟᱜᱼᱟ, Practical examination will be conducted as per the convenience of the college. Practical ᱯᱚᱨᱤᱠᱠᱷᱟ ᱫᱚ ᱚᱯᱷᱞᱟᱭᱤᱱ ᱛᱮ ᱦᱩᱭᱩᱜᱼᱟ ᱥᱮ ᱚᱱᱞᱟᱭᱤᱱ ᱛᱮ ᱦᱩᱭᱩᱜᱼᱟ, ᱱᱚᱣᱟ ᱫᱚ ᱠᱚᱞᱮᱡᱽ ᱠᱚᱨᱛᱨᱤᱯᱚᱠᱠᱷᱚ ᱡᱟᱦᱟᱸ ᱞᱮᱠᱟᱭ ᱢᱚᱱᱮᱭᱟ ᱚᱱᱠᱟ ᱜᱮ ᱦᱩᱭᱩᱜᱼᱟ᱾ ᱱᱚᱣᱟ ᱫᱚ ᱠᱚᱞᱮᱡᱽ ᱥᱟᱶ ᱡᱳᱜᱟᱡᱳᱜᱽ ᱫᱚᱦᱚ ᱠᱟᱛᱮ ᱜᱮ ᱱᱚᱣᱟ ᱯᱚᱨᱤᱠᱠᱷᱟ ᱫᱚ ᱮᱢ ᱦᱩᱭᱩᱜᱼᱟ᱾